ᱱᱚᱣᱟ ᱥᱮᱢᱤᱱᱟᱨ ᱨᱮ ᱯᱟᱹᱭᱞᱟᱹ ᱛᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱡᱟᱸᱜᱟ ᱯᱚᱭᱨᱟᱱᱤ ᱨᱮ ᱡᱚᱲᱛᱤ ᱡᱚᱦᱟᱨ᱾ ᱤᱱᱟᱹ ᱛᱟᱭᱚᱢ ᱥᱮᱴᱮᱨ ᱟᱠᱟᱱ ᱢᱟᱹᱱᱟᱱ ᱯᱮᱲᱟ ᱟᱨ ᱜᱚᱢᱠᱮ ᱠᱚ ᱤᱧᱟᱹᱜ ᱜᱩᱱ ᱢᱟᱱᱟᱣ ᱡᱚᱦᱟᱨ᱾ ᱥᱟᱶᱛᱮ ᱫᱟᱫᱟ ᱫᱤᱫᱤ ᱛᱟᱠᱚ ᱫᱚ ᱢᱟᱹᱱ ᱡᱚᱦᱟᱨ ᱟᱨ ᱜᱟᱛᱮ ᱚᱨᱟ ᱚᱨᱤ ᱠᱚᱫᱚ ᱜᱟᱛᱮ ᱫᱩᱞᱟᱹᱲ ᱮᱢ ᱠᱟᱛᱮ ᱤᱧ ᱥᱟᱹᱫᱷᱩ ᱨᱟᱢᱪᱟᱸᱫᱽ ᱢᱩᱨᱢᱩ ᱤᱫᱤ ᱠᱟᱛᱮ ᱢᱤᱫᱴᱟᱝ ᱦᱩᱰᱤᱧ ᱚᱱᱚᱬᱦᱮᱧ ᱚᱞ ᱟᱠᱟᱫᱟ᱾ ᱚᱱᱟ ᱚᱱᱚᱬᱦᱮ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱠᱚᱵᱤ ᱜᱩᱨᱩ, ᱚᱱᱚᱞᱤᱭᱟᱹ ᱥᱚᱱᱚᱛ ᱠᱩᱢᱟᱨ ᱴᱩᱰᱩ᱾ ᱥᱤᱞᱫᱟᱹ ᱫᱤᱥᱚᱢ ᱠᱚᱵᱤ ᱥᱟᱹᱫᱷᱩ ᱨᱟᱢᱪᱟᱸᱫᱽ, ᱡᱟᱱᱟᱢ ᱞᱮᱱᱟᱢ 16 ᱵᱟᱹᱭᱥᱟᱹᱠᱷ᱾ ᱟᱛᱳ ᱟᱢᱟᱜ ᱠᱟᱢᱟᱨ ᱵᱟᱸᱫᱤ, ᱥᱟᱱᱛᱟᱲ ᱠᱚ ᱥᱮᱬᱟᱣᱟᱫ ᱠᱚᱣᱟ ᱨᱟᱭ ᱨᱤᱛᱤ᱾ ᱚᱞᱚᱜ ᱟᱹᱠᱤᱞ ᱮᱛᱚᱦᱚᱵ LP UP ᱟᱛᱳ ᱥᱠᱩᱞ, ᱤᱱᱟᱹ ᱛᱟᱭᱚᱢ ᱵᱷᱤᱢᱯᱩᱨ MP ᱠᱷᱨᱤᱥᱴᱟᱱ ᱢᱤᱥᱚᱱᱟᱨᱤ᱾ ᱵᱟᱝ ᱛᱟᱦᱮᱸ ᱠᱟᱱ ᱥᱩᱨ ᱥᱩᱯᱩᱨ ᱩᱥᱩᱞ ᱯᱤᱸᱰᱟᱹ ᱵᱤᱨᱫᱟᱹᱜᱟᱲ, ᱚᱱᱟ ᱛᱮᱜᱮ ᱢᱩᱪᱟᱹᱫ ᱞᱮᱱᱟ ᱚᱞᱚᱜ ᱯᱟᱲᱦᱟᱣ ᱥᱮᱪᱮᱫ ᱰᱟᱦᱟᱨ᱾ ᱥᱟᱶᱛᱟ ᱛᱟᱞᱟ ᱟᱱᱟᱴᱮᱢ ᱫᱤᱥᱟᱹᱭ, ᱥᱚᱢᱟᱡᱽ ᱥᱩᱥᱟᱹᱨ ᱞᱟᱹᱜᱤᱫ ᱚᱞᱮᱢ ᱨᱤᱠᱟᱹᱭ᱾ ᱥᱟᱱᱛᱟᱲ ᱨᱚᱲ ᱨᱮᱱᱟᱜ ᱦᱚᱨᱚᱯᱮᱢ ᱮᱢ ᱠᱮᱫᱟ, ᱢᱚᱡᱽ ᱫᱟᱸᱫᱮᱨ ᱟᱸᱠᱮ ᱜᱟᱵᱟᱱ ᱞᱮᱫᱟ᱾ ᱦᱩᱰᱤᱧ ᱵᱤᱫᱟᱹᱞ ᱠᱷᱚᱱ ᱜᱮ ᱠᱚᱵᱤ ᱵᱚᱸᱜᱟ ᱵᱩᱨᱩ ᱫᱷᱤᱨᱤ ᱫᱟᱨᱮ ᱨᱮ ᱛᱟᱦᱮᱸ ᱠᱟᱱ ᱟᱹᱰᱤ ᱯᱟᱹᱛᱭᱟᱹᱣ, ᱚᱱᱟ ᱛᱮᱜᱮ ᱠᱚᱵᱤ ᱟᱢ ᱫᱚ ᱥᱟᱹᱫᱷᱩ᱾ ᱟᱢᱟᱜ ᱱᱟᱯᱟᱭ ᱱᱟᱯᱟᱭ ᱨᱚᱲ ᱥᱟᱹᱨᱤᱛᱮ ᱥᱩᱠ ᱦᱤᱡᱩᱜ, ᱥᱟᱹᱨᱤ ᱫᱷᱚᱨᱚᱢ, ᱥᱚᱨᱮᱥ ᱫᱷᱚᱨᱚᱢ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ᱾ ᱛᱤᱨᱭᱳ ᱵᱟᱱᱟᱢ ᱨᱮᱛᱟ ᱠᱟᱛᱮ, ᱥᱮᱨᱮᱧ ᱞᱮᱫᱟᱢ ᱨᱟᱦᱟ ᱟᱛᱮ, ᱫᱟᱬᱟ ᱞᱮᱫᱟᱢ ᱯᱚᱱᱚᱛ ᱯᱚᱱᱚᱛ, ᱨᱤᱠᱟᱹ ᱞᱮᱫᱟᱢ ᱫᱤᱥᱚᱢ ᱥᱚᱱᱚᱛ᱾ ᱟᱢ ᱫᱚ ᱠᱚᱵᱤ, ᱟᱢ ᱫᱚ ᱥᱩᱥᱟᱹᱨᱤᱭᱟᱹ, ᱯᱟᱹᱨᱥᱤ ᱫᱩᱞᱟᱹᱲᱤᱭᱟᱹ, ᱥᱚᱢᱟᱡᱽ ᱫᱚᱨᱚᱫᱤᱭᱟᱹ᱾ ᱢᱚᱦᱰᱟᱭᱮᱱᱟᱢ ᱵᱚᱸᱜᱟ ᱫᱤᱥᱚᱢ, ᱯᱩᱨᱫᱷᱩᱞ ᱠᱚᱣᱟᱜ ᱵᱚᱸᱜᱟ ᱵᱟᱠᱷᱳᱞ᱾ ᱠᱚᱵᱤ ᱜᱩᱨᱩᱣᱟᱜ ᱥᱟᱨᱮᱡ ᱠᱟᱹᱢᱤ ᱵᱚ ᱯᱩᱨᱟᱹᱣᱟ, ᱵᱩᱜᱤ ᱦᱚᱨᱛᱮ ᱛᱟᱲᱟᱢ ᱵᱚ ᱨᱤᱠᱟᱹᱭᱟ᱾ ᱠᱚᱵᱤ ᱫᱚ ᱵᱟᱜᱟᱱ ᱛᱟᱞᱟ ᱥᱚᱨᱮᱥ ᱵᱟᱦᱟ ᱞᱮᱠᱟ, ᱠᱚᱵᱤ ᱫᱚ ᱢᱟᱱᱣᱟ ᱛᱟᱞᱟ ᱵᱚᱸᱜᱟ ᱞᱮᱠᱟ᱾ ᱡᱚᱦᱟᱨ᱾ ᱢᱟᱲᱟᱝ ᱛᱮ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩᱣᱟᱜ ᱡᱟᱸᱜᱟ ᱯᱚᱨᱟᱭᱱᱤ ᱨᱮ ᱤᱧᱟᱹᱜ ᱞᱟᱥᱟᱲᱦᱮᱫ ᱥᱮᱫ ᱜᱚᱰ ᱡᱚᱦᱟᱨ᱾ ᱤᱱᱟᱹ ᱛᱟᱭᱚᱢ ᱦᱮᱡ ᱥᱮᱴᱮᱨ ᱟᱠᱟᱱ ᱥᱟᱱᱟᱢ ᱢᱟᱹᱱᱟᱱ ᱥᱮ ᱢᱟᱱᱚᱛᱟᱱ ᱜᱚᱢᱠᱮ ᱠᱚᱴᱷᱮᱱ ᱦᱚᱸ ᱤᱧᱟᱹᱜ ᱜᱚᱰ ᱡᱚᱦᱟᱨ, ᱥᱟᱶ ᱥᱟᱶᱛᱮ ᱦᱮᱡ ᱥᱮᱴᱮᱨ ᱟᱠᱟᱱ ᱥᱟᱱᱟᱢ ᱫᱟᱹᱭ ᱫᱟᱫᱟ ᱛᱟᱠᱚ ᱴᱷᱮᱱ ᱦᱚᱸ ᱤᱧᱟᱹᱜ ᱦᱚᱴᱚᱜ ᱰᱚᱵᱚᱜ ᱜᱚᱰ ᱡᱚᱦᱟᱨ ᱪᱟᱞ ᱠᱟᱛᱮ ᱥᱟᱹᱫᱷᱩ ᱨᱟᱢᱪᱟᱸᱫᱽ ᱢᱩᱨᱢᱩᱣᱟᱜ ᱢᱤᱫᱴᱟᱝ ᱚᱱᱚᱬᱦᱮᱧ ᱞᱟᱹᱭ ᱟᱸᱡᱚᱢ ᱟᱵᱚᱱᱟ᱾ ᱪᱮᱬᱮ ᱠᱚᱠᱚ ᱪᱮᱨᱚ ᱵᱮᱨᱚᱜ ᱧᱤᱫᱟᱹ ᱪᱟᱵᱟᱜ ᱠᱟᱱ, ᱜᱷᱟᱥ ᱪᱚᱴ ᱨᱮ ᱯᱚᱨᱚᱭ ᱯᱚᱨᱚᱭ ᱥᱤᱥᱤᱨ ᱧᱩᱨᱩᱜ ᱠᱟᱱ, ᱢᱚᱱᱮ ᱡᱤᱣᱤ ᱨᱮᱭᱟᱲ ᱮᱱᱟ ᱦᱤᱥᱤᱫ ᱦᱤᱥᱤᱫ ᱦᱚᱭ ᱛᱮ, ᱵᱟᱜᱟᱱ ᱨᱮᱱᱟᱜ ᱡᱚᱵᱟ ᱢᱟᱹᱞᱤ ᱥᱟᱰᱮ ᱨᱮᱱᱟ ᱥᱟᱰᱮ ᱛᱮ, ᱦᱚᱭ ᱵᱷᱚᱨ ᱛᱮ ᱵᱟᱦᱟ ᱥᱚᱛᱮ ᱜᱚᱴᱟ ᱴᱟᱯᱟᱣ ᱮᱱᱟ, ᱞᱮᱣᱮᱨ ᱠᱚᱫᱚ ᱪᱚᱯᱚᱨ ᱡᱚᱨᱮ ᱢᱚᱡᱽ ᱛᱮ ᱦᱤᱞᱟᱹᱣ ᱮᱱᱟ᱾ ᱛᱤᱡᱩ ᱩᱨᱩ ᱦᱤᱡᱩᱜ ᱟᱠᱚ ᱪᱮᱯᱮ ᱪᱟᱯᱚ ᱨᱟᱥᱟ, ᱨᱟᱹᱥᱠᱟᱹ ᱛᱮᱠᱚ ᱴᱷᱮᱞᱠᱟᱣ ᱮᱱᱟ ᱛᱤᱨᱯᱤ ᱛᱟᱠᱚ ᱟᱥᱟ᱾ ᱯᱩᱨᱵᱚ ᱨᱤᱢᱤᱞ ᱡᱮᱜᱮᱫ ᱡᱮᱜᱮᱫ ᱵᱮᱲᱟᱭ ᱨᱟᱠᱟᱵ ᱦᱟᱹᱱᱤ, ᱜᱤᱫᱽᱨᱟᱹ ᱟᱯᱮ ᱵᱮᱨᱮᱫ ᱠᱟᱛᱮ ᱧᱮᱞᱮ ᱯᱮᱥᱮ ᱩᱱᱤ᱾ ᱤᱥᱤᱲ ᱟᱸᱜᱟ ᱜᱚᱜ ᱠᱟᱛᱮ ᱠᱚ ᱪᱟᱞᱟᱜ ᱠᱟᱱᱟ ᱪᱟᱹᱥᱤ, ᱵᱷᱤᱰᱤ ᱢᱮᱨᱚᱢ ᱥᱚᱛᱚᱜ ᱠᱟᱛᱮ ᱦᱟᱱᱠᱩ ᱦᱩᱛᱤ ᱫᱟᱥᱤ᱾ ᱡᱚᱢ ᱡᱚᱢ ᱛᱮ ᱵᱟᱥᱠᱮ ᱢᱟᱹᱰᱤ ᱦᱚᱨᱚᱜ ᱛᱟᱯᱮ ᱫᱷᱩᱛᱤ, ᱚᱞᱚᱜ ᱥᱮᱬᱟᱭ ᱞᱟᱹᱜᱤᱫ ᱟᱯᱮ ᱥᱟᱡᱟᱣ ᱛᱟᱯᱮ ᱯᱩᱛᱷᱤ᱾ ᱦᱚᱨᱛᱮ ᱪᱟᱞᱟᱜ ᱜᱟᱛᱮ ᱛᱩᱞᱩᱡ ᱟᱞᱚ ᱴᱷᱟᱹᱭᱪᱟᱹᱜ ᱟᱯᱮ, ᱟᱯᱮ ᱴᱷᱟᱶ ᱨᱮ ᱫᱩᱲᱩᱵ ᱠᱟᱛᱮ ᱚᱞᱚᱜ ᱥᱮᱬᱟᱭ ᱛᱟᱯᱮ᱾ ᱡᱚᱦᱟᱨ᱾ ᱯᱳᱭᱞᱳ ᱛᱮᱫᱚ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ ᱜᱚᱢᱠᱮᱭᱟᱜ ᱡᱟᱸᱜᱟ ᱯᱚᱨᱟᱭᱱᱤ ᱨᱮ ᱤᱧᱟᱹᱜ ᱜᱚᱰ ᱡᱚᱦᱟᱨ᱾ ᱤᱱᱟᱹ ᱛᱟᱭᱚᱢ ᱱᱚᱰᱮ ᱫᱩᱲᱩᱵ ᱟᱠᱟᱱ ᱢᱟᱹᱱ ᱢᱟᱹᱪᱤ ᱨᱮᱱ ᱢᱟᱪᱮᱛ ᱢᱟᱪᱮᱛᱟᱹᱱᱤ ᱠᱚᱫᱚ ᱤᱧᱟᱹᱜ ᱢᱟᱱᱚᱛ ᱡᱚᱦᱟᱨ᱾ ᱤᱱᱟᱹ ᱛᱟᱭᱚᱢ ᱥᱟᱢᱟᱝ ᱨᱮ ᱫᱩᱲᱩᱵ ᱟᱠᱟᱱ ᱤᱧ ᱠᱷᱚᱱ ᱢᱟᱨᱟᱝ ᱫᱟᱫᱟ ᱫᱤᱫᱤ ᱛᱟᱠᱚ ᱫᱚ ᱤᱧᱟᱹᱜ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ᱾ ᱛᱮᱦᱮᱧ ᱤᱧ ᱢᱤᱫᱴᱮᱱ ᱚᱱᱚᱬᱦᱮ ᱤᱧ ᱞᱟᱹᱭ ᱟᱸᱡᱚᱢ ᱟᱵᱚᱱ ᱠᱟᱱᱟ᱾ ᱚᱱᱟ ᱚᱱᱚᱬᱦᱮ ᱨᱮ ᱡᱩᱫᱤ ᱡᱟᱦᱟᱱ ᱠᱳᱱᱳ ᱵᱷᱩᱞ ᱵᱟᱹᱲᱤᱡ ᱛᱟᱦᱮᱱᱟ, ᱮᱱᱠᱷᱟᱱ ᱥᱟᱱᱟᱢ ᱠᱚᱛᱮ ᱯᱮ ᱤᱠᱟᱹ ᱠᱤᱧᱟ᱾ ᱚᱱᱚᱬᱦᱮ ᱨᱮᱭᱟᱜ ᱧᱩᱛᱩᱢ ᱥᱤᱸᱜᱟᱹᱲ᱾ ᱚᱞ ᱠᱟᱜᱼᱟᱭ ᱠᱚᱵᱤᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱯᱚᱪᱷᱤᱢ ᱥᱮᱱᱟᱜ ᱠᱚᱬ ᱥᱮᱫ ᱨᱮ ᱦᱟᱹᱱᱤ ᱵᱮᱲᱟᱭ ᱨᱟᱠᱟᱵ, ᱦᱟᱹᱥᱩᱨ, ᱥᱚᱨᱤ, ᱦᱟᱹᱥᱩᱨ᱾ ᱯᱚᱪᱷᱤᱢ ᱥᱮᱱᱟᱜ ᱠᱚᱬ ᱥᱮᱫ ᱨᱮ ᱦᱟᱹᱱᱤ ᱵᱮᱲᱟᱭ ᱦᱟᱹᱥᱩᱨ᱾ ᱧᱮᱞ ᱧᱮᱞ ᱛᱮ ᱧᱩᱛ ᱜᱷᱳᱨᱚᱜᱼᱟ, ᱟᱫᱚ ᱵᱟᱝ ᱥᱩᱨ᱾ ᱢᱟᱴᱷ ᱨᱮ ᱛᱤᱱᱟᱹᱜ ᱛᱟᱦᱮᱸ ᱞᱮᱱ ᱠᱚ, ᱢᱤᱦᱩ, ᱢᱮᱨᱚᱢ, ᱠᱟᱰᱟ, ᱦᱟᱹᱱᱠᱩ ᱥᱚᱛᱚ ᱤᱫᱤ ᱠᱚᱠᱚ ᱩᱱᱠᱩ ᱜᱩᱛᱤ ᱠᱚᱲᱟ᱾ ᱵᱚᱦᱟᱭᱮᱫᱟᱭ ᱨᱮᱭᱟᱲ ᱦᱟᱣᱟ, ᱧᱩᱨᱩᱜ ᱠᱟᱱᱟ ᱥᱤᱥᱤᱨ᱾ ᱧᱤᱨ ᱠᱟᱱᱟ ᱠᱚ ᱪᱮᱬᱮ ᱪᱤᱯᱨᱩ, ᱡᱚᱛᱚ ᱦᱤᱨᱤᱡ ᱯᱟᱹᱥᱤᱨ᱾ ᱱᱚᱣᱟ ᱧᱩᱛ ᱨᱮ ᱵᱟᱵᱚᱱ ᱛᱟᱦᱮᱱ, ᱚᱲᱟᱜ ᱛᱮᱫᱚ ᱫᱮᱞᱟ᱾ ᱢᱮᱫ ᱫᱚ ᱜᱟᱞᱟᱛ ᱥᱚᱞᱟᱫᱚᱜᱼᱟ, ᱦᱚᱨ ᱪᱤᱠᱟᱹᱛᱮᱢ ᱧᱮᱞᱟ? ᱧᱤᱫᱟᱹ ᱨᱮᱫᱚ ᱟᱭᱳᱭ ᱠᱟᱫᱨᱟᱜ, ᱵᱟᱵᱟ ᱦᱚᱸᱪᱚᱭ ᱮᱜᱮᱨ᱾ ᱵᱟᱝ ᱫᱚ ᱦᱟᱞᱮ ᱜᱷᱳᱨ ᱧᱩᱛ ᱨᱮ ᱪᱤᱞᱤ ᱜᱮᱪᱚᱭ ᱜᱮᱜᱮᱨ᱾ ᱵᱟᱹᱱᱩᱜ ᱛᱟᱵᱚ ᱡᱩᱛᱟᱹ ᱫᱚᱛᱚ, ᱦᱚᱲᱢᱚ ᱫᱚ ᱛᱟᱵᱚ ᱠᱚᱴᱚ᱾ ᱧᱩᱨᱩᱜ ᱠᱟᱱᱟ ᱵᱚᱦᱚᱜ ᱠᱚᱨᱮ ᱥᱤᱥᱤᱨ ᱞᱚᱴᱚ ᱯᱚᱴᱚ᱾ ᱮ ᱵᱚᱭᱦᱟ, ᱵᱟᱵᱚᱱ ᱵᱤᱞᱚᱢ, ᱪᱚᱞᱚ ᱵᱚᱱ ᱥᱮ ᱚᱲᱟᱜ᱾ ᱟᱭᱳ ᱵᱟᱵᱟ ᱮᱜᱮᱨ ᱠᱷᱚᱱᱟᱜ ᱫᱮᱞᱟ ᱥᱮ ᱵᱚᱱ ᱮᱲᱟᱜ᱾ ᱫᱮᱨᱤ ᱠᱟᱛᱮ ᱫᱟᱠᱟ ᱡᱚᱡᱚᱢ, ᱵᱮᱨ ᱡᱩᱫᱤ ᱵᱚᱱ ᱯᱟᱨᱚᱢ, ᱟᱹᱲᱤᱥ ᱜᱮᱠᱚ ᱮᱜᱮᱨ ᱵᱚᱱᱟ, ᱟᱫᱚ ᱞᱟᱡᱟᱣ ᱥᱚᱨᱚᱢ᱾ ᱦᱟᱹᱠᱩ ᱠᱟᱠᱚ ᱫᱮᱥᱮ ᱢᱟᱥᱮ, ᱵᱚᱭᱦᱟ ᱪᱚᱞᱚ ᱪᱚᱞᱚ᱾ ᱡᱟᱹᱯᱤᱫ ᱨᱮᱱᱟᱜ ᱚᱠᱛᱚ ᱦᱤᱡᱩᱜ, ᱢᱮᱫ ᱫᱚ ᱰᱷᱚᱞᱚ ᱰᱷᱚᱞᱚ᱾ ᱯᱷᱟᱸᱠ ᱨᱮ ᱱᱤᱛᱚᱜ ᱵᱟᱵᱚᱱ ᱛᱤᱸᱜᱩ, ᱟᱭᱳ ᱴᱷᱮᱱ ᱵᱚ ᱥᱩᱨᱩᱜ᱾ ᱫᱟᱠᱟ ᱩᱛᱩ ᱡᱚᱢ ᱧᱩ ᱠᱟᱛᱮ ᱡᱟᱹᱯᱤᱫ ᱨᱮᱵᱚ ᱜᱷᱳᱨᱚᱜ᱾ ᱡᱚᱦᱟᱨ᱾